ᱡᱚᱦᱟᱨ᱾ ᱟᱹᱵᱤᱱᱟᱜ ᱫᱚ ᱠᱟᱹᱴᱤᱡ ᱠᱷᱟᱴᱚ ᱢᱟᱪᱷᱟ ᱛᱮ ᱩᱯᱨᱩᱢ ᱵᱤᱱ ᱫᱚᱦᱚᱭᱟ᱾ ᱟᱹᱞᱤᱧᱟᱜ ᱧᱩᱛᱩᱢ ᱠᱟᱹᱲᱩᱨᱟᱢ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱳᱰᱤᱥᱟ ᱯᱚᱱᱚᱛ ᱥᱮᱸᱜᱮᱞ ᱯᱟᱨᱜᱟᱱᱟ ᱞᱮᱠᱟᱛᱮ ᱟᱹᱞᱤᱧ ᱱᱤᱛ ᱠᱟᱹᱢᱤ ᱨᱮ ᱢᱮᱱᱟᱜ ᱟᱠᱟᱫ ᱞᱤᱧᱟ᱾ ᱛᱚ ᱛᱮᱦᱮᱧ ᱱᱚᱰᱮ ᱥᱚᱵ ᱠᱚᱞᱮᱠᱴᱚᱨ ᱚᱯᱷᱤᱥ ᱨᱮ ᱦᱟᱸᱜ ᱪᱮᱫ ᱪᱮᱫ ᱫᱩᱯᱲᱩᱵ ᱯᱮ ᱫᱚᱦᱚ ᱞᱮᱫ ᱛᱮ, ᱚᱱᱟ ᱵᱟᱨᱮᱛᱮ ᱠᱤᱪᱷᱩ ᱞᱟᱹᱭ ᱵᱤᱱ᱾ ᱟᱫᱚ ᱱᱚᱰᱮ ᱢᱤᱫᱴᱟᱝ ᱟᱹᱛᱩ ᱨᱮᱱᱟᱜ ᱱᱚᱰᱮ ᱢᱟᱢᱞᱟ ᱠᱟᱱᱟ, ᱢᱮᱱᱠᱷᱟᱱ ᱚᱱᱟ ᱟᱹᱛᱩ ᱨᱮ ᱩᱱᱤ ᱠᱩᱸᱣᱟᱨ ᱴᱩᱰᱩ, ᱟᱫᱚ ᱩᱱᱠᱤᱱ 8 ᱵᱚᱨᱥᱚ ᱠᱟᱲᱚ ᱟᱹᱠᱤᱱ ᱠᱤᱱ ᱮᱠᱟᱜᱷᱩᱨᱤᱭᱟᱹ ᱠᱤᱱ ᱛᱟᱦᱮᱸ ᱠᱟᱱᱟ᱾ ᱟᱫᱚ ᱩᱱᱠᱤᱱ ᱚᱲᱟᱜ ᱨᱮ ᱚᱱᱮ ᱜᱚᱡ ᱜᱩᱨ ᱠᱚ ᱦᱩᱭᱮᱱᱟ, ᱢᱮᱱᱠᱷᱟᱱ ᱟᱹᱠᱤᱱ ᱱᱤᱛ ᱦᱟᱹᱵᱤᱡ ᱛᱮᱞ ᱱᱟᱦᱟᱱ ᱦᱚᱸ ᱵᱟᱝᱠᱤᱱ ᱩᱢ ᱫᱟᱲᱮ ᱟᱠᱟᱫᱟ᱾ ᱠᱟᱨᱚᱱ ᱚᱱᱟ ᱡᱤᱱᱤᱥ ᱟᱹᱛᱩ ᱦᱚᱲ ᱟᱠᱚ ᱠᱚ ᱢᱟᱱᱮ ᱵᱤᱨᱳᱫᱮᱫ ᱛᱟᱦᱮᱸᱫ᱾ ᱟᱫᱚ ᱟᱹᱠᱤᱱᱟᱜ ᱢᱮᱱ ᱫᱚ ᱱᱚᱣᱟ ᱠᱟᱱᱟ, ᱡᱟᱦᱟᱸ ᱥᱟᱵ ᱠᱚᱞᱮᱠᱴᱚᱨ ᱥᱟᱨ ᱴᱷᱮᱱ ᱠᱤᱱ ᱞᱟᱹᱭ ᱠᱮᱜᱼᱟ ᱡᱮ ᱟᱹᱠᱤᱱᱟᱜ ᱚᱲᱟᱜ ᱪᱮ ᱟᱹᱠᱤᱱᱟᱜ ᱯᱚᱨᱤᱵᱟᱨ ᱨᱮᱫᱚ ᱦᱟᱺᱰᱤ ᱪᱮ ᱯᱟᱹᱨᱣᱟᱹ ᱱᱤᱥᱟᱹ ᱡᱤᱱᱤᱥ ᱫᱚ ᱚᱠᱟ ᱵᱚᱸᱜᱟ ᱵᱩᱨᱩ ᱨᱮᱦᱚᱸ ᱟᱹᱠᱤᱱ ᱚᱱᱟ ᱵᱟᱹᱠᱤᱱ ᱵᱮᱵᱷᱟᱨᱮᱜᱼᱟ᱾ ᱟᱫᱚ ᱚᱱᱟᱛᱮ ᱟᱹᱠᱤᱱᱟᱜ ᱢᱮᱱ ᱫᱚ ᱡᱮ ᱟᱹᱞᱤᱧ ᱟᱹᱛᱩ ᱦᱚᱲ ᱟᱞᱚ ᱠᱚ ᱵᱚᱲᱦᱮ ᱞᱤᱧ ᱢᱟ ᱡᱮ ᱟᱢ ᱫᱚ ᱦᱟᱺᱰᱤ ᱮᱢᱚᱜ ᱛᱮᱜᱮ ᱦᱩᱭᱟᱢᱟ᱾ ᱟᱫᱚ ᱥᱟᱵ ᱠᱚᱞᱮᱠᱴᱚᱨ ᱥᱟᱨ ᱦᱚᱸ ᱚᱱᱟᱜᱮᱭ ᱢᱮᱱ ᱠᱮᱜᱼᱟ ᱡᱮ ᱚᱠᱚᱭ ᱦᱚᱸ ᱟᱢ ᱵᱟᱢ ᱵᱚᱲᱦᱮ ᱫᱟᱲᱮᱭᱟᱭᱟ, ᱡᱮ ᱟᱨ ᱱᱚᱣᱟ ᱦᱟᱺᱰᱤ ᱯᱟᱹᱨᱣᱟᱹ ᱫᱚ ᱱᱚᱣᱟ ᱫᱚ ᱠᱷᱟᱨᱟᱯ ᱡᱤᱱᱤᱥ ᱠᱟᱱᱟ, ᱦᱚᱲᱢᱚ ᱦᱚᱸᱭ ᱠᱷᱟᱨᱟᱯᱟ, ᱥᱚᱢᱟᱡᱽ ᱦᱚᱸ ᱠᱷᱟᱨᱟᱯᱚᱜ ᱜᱮᱭᱟ᱾ ᱟᱫᱚ ᱚᱱᱟᱛᱮ ᱱᱚᱣᱟ ᱚᱠᱚᱭ ᱡᱤᱱᱤᱥ ᱦᱚᱸ, ᱚᱠᱚᱭ ᱦᱚᱲ ᱦᱚᱸ ᱟᱞᱚᱯᱮ ᱵᱚᱲᱦᱮ ᱠᱚᱣᱟ᱾ ᱟᱫᱚ ᱚᱱᱠᱟᱛᱮ ᱟᱫᱚ ᱱᱩᱠᱩ ᱡᱟᱦᱟᱸ ᱢᱟᱹᱡᱷᱤ ᱢᱚᱬᱮ ᱦᱚᱲ ᱥᱮᱫ ᱠᱷᱚᱱ ᱠᱚ ᱦᱮᱡ ᱞᱮᱱᱟ, ᱟᱫᱚ ᱩᱱᱠᱩ ᱦᱚᱸᱭ ᱢᱮᱛᱟᱫ ᱠᱚᱣᱟ, ᱡᱟᱦᱟᱸ ᱟᱯᱮ ᱱᱚᱜᱼᱚᱭ ᱡᱮ ᱢᱟᱹᱡᱷᱤ ᱠᱚ ᱪᱮ ᱯᱟᱨᱜᱟᱱᱟ ᱡᱟᱦᱟᱸ ᱜᱮ ᱟᱹᱛᱩ ᱨᱮᱱᱟᱜ ᱢᱤᱫᱴᱟᱝ ᱥᱚᱥᱟᱥᱚᱱ ᱵᱮᱵᱚᱥᱛᱷᱟ ᱯᱮ ᱵᱮᱱᱟᱣ ᱟᱠᱟᱫᱼᱟ, ᱱᱚᱣᱟ ᱫᱚ ᱱᱤᱛ ᱫᱷᱟᱹᱵᱤᱡ ᱫᱚ ᱥᱚᱨᱠᱟᱨ ᱪᱮ ᱥᱚᱝᱵᱤᱫᱷᱟᱱ ᱞᱮᱠᱟ ᱛᱮᱫᱚ ᱱᱚᱣᱟ ᱵᱟᱹᱱᱩᱜ ᱟᱱᱟᱝ᱾ ᱛᱚ ᱟᱞᱮ ᱫᱚᱞᱮ ᱵᱟᱲᱟᱭ ᱠᱚᱣᱟ ᱡᱮ ᱡᱟᱦᱟᱸ ᱛᱤᱱᱟᱹᱜ ᱛᱨᱤᱥᱛᱨᱤ ᱯᱚᱧᱪᱟᱭᱮᱛ ᱨᱟᱡᱽ ᱥᱤᱥᱴᱮᱢ ᱢᱮᱱᱟᱜᱼᱟ, ᱚᱱᱟᱜᱮ ᱢᱟᱱᱮ ᱥᱚᱥᱟᱥᱚᱱ ᱵᱮᱵᱚᱥᱛᱷᱟ ᱞᱮᱠᱟ ᱟᱞᱮ ᱞᱮ ᱵᱟᱲᱟᱭᱟ᱾ ᱟᱨ ᱚᱱᱟ ᱫᱚ ᱱᱚᱣᱟ ᱠᱟᱱᱟ ᱵᱮᱵᱚᱥᱛᱷᱟ ᱡᱮ ᱞᱟᱛᱟᱨ ᱨᱮ ᱛᱟᱦᱮᱱᱟ ᱣᱟᱨᱰ ᱢᱮᱢᱵᱚᱨ ᱟᱨ ᱪᱮᱛᱟᱱ ᱨᱮ ᱛᱟᱦᱮᱱᱟ ᱥᱚᱨᱯᱚᱸᱪ᱾ ᱛᱚ ᱱᱩᱠᱩᱣᱟᱜ ᱢᱟᱱᱮ ᱯᱚᱧᱪᱟᱭᱮᱛ ᱨᱮᱜᱮ ᱱᱚᱣᱟ ᱫᱚ ᱜᱟᱯᱟᱞᱢᱟᱨᱟᱣ ᱠᱟᱛᱮ ᱯᱷᱟᱭᱥᱟᱞᱟᱜᱼᱟ᱾ ᱢᱮᱱᱠᱷᱟᱱ ᱟᱞᱮ ᱢᱟᱹᱡᱷᱤ ᱠᱚ ᱪᱮ ᱟᱨ ᱡᱚᱜᱽ ᱢᱟᱹᱡᱷᱤ ᱡᱟᱦᱟᱸ ᱜᱮ ᱱᱟᱦᱟᱜ, ᱚᱱᱟ ᱠᱚᱫᱚ ᱵᱟᱞᱮ ᱵᱟᱲᱟᱭᱟ, ᱚᱱᱟ ᱫᱚ ᱥᱟᱝᱵᱤᱫᱷᱟᱱᱤᱠ ᱡᱤᱱᱤᱥ ᱵᱟᱝ ᱠᱟᱱᱟ᱾ ᱛᱚ ᱚᱱᱟ ᱟᱯᱮᱭᱟᱜ ᱯᱟᱞᱮᱱ ᱚᱱᱟ ᱵᱷᱤᱛᱤᱨ ᱨᱮ ᱵᱷᱩᱞ ᱢᱮᱱᱟᱜᱼᱟ᱾ ᱵᱷᱩᱞ ᱢᱮᱱᱟᱜ ᱠᱟᱨᱚᱱ ᱛᱮ ᱛᱮᱦᱮᱧ ᱟᱯᱮ ᱱᱚᱝᱠᱟ ᱵᱟᱝ ᱯᱮ ᱯᱚᱴᱟᱣ ᱟᱠᱟᱱᱟ᱾ ᱟᱨ ᱩᱱᱤ ᱮᱠᱞᱟ ᱨᱮ ᱱᱤᱛ ᱢᱮᱱᱟᱭᱟ᱾ ᱟᱨ ᱚᱱᱟ ᱦᱚᱸᱠᱚ ᱞᱟᱹᱭ ᱠᱮᱜᱼᱟ ᱡᱮ ᱵᱟᱝᱟ, ᱱᱚᱰᱮ ᱫᱚ ᱚᱱᱟ ᱚᱛ ᱦᱟᱥᱟ ᱨᱮᱱᱟᱜ ᱢᱟᱢᱞᱟ ᱠᱟᱱᱟ᱾ ᱟᱫᱚ ᱚᱱᱟ ᱚᱛ ᱦᱟᱥᱟ ᱢᱟᱢᱞᱟ ᱦᱚᱸ ᱚᱱᱟᱭ ᱢᱮᱛᱟᱫ ᱠᱚᱣᱟ, ᱱᱤᱛ ᱫᱚ ᱡᱟᱦᱟᱸ ᱯᱷᱚᱨᱮᱥᱴ ᱨᱟᱭᱤᱴ ᱮᱠᱴ, ᱱᱚᱣᱟ ᱢᱟᱫᱽᱫᱷᱚᱢ ᱛᱮᱜᱮ ᱩᱱᱤ ᱟᱡ ᱚᱠᱟᱭ ᱫᱚᱠᱷᱚᱞ ᱟᱠᱟᱫ ᱪᱮ ᱚᱠᱟᱭ ᱡᱟᱭᱜᱟ ᱟᱡ ᱮ ᱢᱮᱱᱟᱭᱟ, ᱢᱮᱱᱠᱷᱟᱱ ᱮᱱᱠᱷᱟᱱ ᱚᱱᱟ ᱡᱟᱭᱜᱟ ᱨᱮᱱᱟᱜ ᱫᱚ ᱩᱱᱤ ᱠᱟᱜᱚᱡᱽ ᱯᱚᱛᱚᱨᱮ ᱧᱟᱢ ᱠᱮᱫ ᱠᱷᱟᱱ ᱫᱚ ᱟᱡᱟᱜ ᱠᱟᱱᱟ, ᱟᱨ ᱠᱟᱜᱚᱡᱽ ᱯᱚᱛᱚᱨ ᱩᱱᱤᱭᱟᱜ ᱵᱟᱹᱱᱩᱜ ᱟᱱ ᱠᱷᱟᱱ ᱫᱚ ᱚᱱᱟ ᱟᱡ ᱦᱚᱸ ᱡᱚᱵᱚᱨ ᱵᱟᱭ ᱫᱟᱹᱵᱤ ᱫᱟᱲᱮᱭᱟᱜᱼᱟ᱾ ᱟᱫᱚ ᱱᱩᱠᱤᱱ ᱡᱟᱦᱟᱸᱭ ᱠᱩᱸᱣᱟᱨ ᱴᱩᱰᱩ ᱛᱟᱹᱠᱤᱱ, ᱱᱩᱠᱤᱱ ᱠᱤᱱ ᱢᱮᱱ ᱠᱮᱫᱼᱟ, "ᱤᱧᱟᱹᱜ ᱚᱱᱟ ᱡᱚᱝᱜᱚᱞ ᱡᱚᱢᱤ ᱯᱚᱴᱴᱟ ᱢᱮᱱᱟᱜᱼᱟ᱾" ᱟᱫᱚ ᱢᱮᱱᱟᱜ ᱠᱷᱟᱱ ᱫᱚᱭ ᱢᱮᱱ ᱠᱮᱫᱼᱟ ᱡᱮ, "ᱵᱟᱝᱟ, ᱴᱷᱤᱠ ᱜᱮᱭᱟ, ᱛᱚᱵᱮ ᱚᱱᱟ ᱫᱚ ᱢᱟᱯ ᱦᱩᱭᱩᱜ ᱢᱟ᱾ ᱟᱨ ᱢᱟᱯ ᱞᱮᱱᱠᱷᱟᱱ ᱡᱟᱦᱟᱸ ᱛᱤᱱᱟᱹᱜ ᱢᱟᱨᱟᱝ ᱛᱮ ᱟᱢᱟᱜ ᱡᱟᱭᱜᱟ ᱚᱰᱚᱠᱚᱜᱼᱟ, ᱤᱱᱟᱹᱜ ᱢᱟᱨᱟᱝ ᱨᱮᱜᱮ ᱛᱟᱦᱮᱱ ᱢᱮ, ᱟᱢ ᱦᱚᱸ ᱵᱟᱹᱲᱛᱤ᱾"